ᱮ ᱜᱚ, ᱟᱹᱰᱤ ᱪᱚᱨᱚᱠ ᱠᱟᱛᱷᱟ ᱟᱹᱜᱩ ᱠᱟᱛᱮ ᱤᱧ ᱥᱮᱴᱮᱨ ᱟᱠᱟᱱᱟ᱾ ᱟᱹᱰᱤ ᱪᱚᱨᱚᱠ? ᱢᱟᱥᱮ ᱛᱚᱵᱮ ᱞᱟᱹᱭ ᱜᱚᱫ ᱛᱟᱞᱟᱝ ᱢᱮ ᱜᱚ᱾ ᱟᱢ ᱡᱟᱦᱟᱸ ᱞᱮᱠᱟ ᱪᱚᱨᱚᱠᱮᱢ ᱵᱩᱡᱷᱟᱹᱣ, ᱧᱮᱧᱮᱞᱤᱭᱟᱹ ᱵᱚᱭᱦᱟ ᱢᱤᱥᱤ ᱠᱚᱦᱚᱸ ᱪᱚᱨᱚᱠ ᱜᱮᱠᱚ ᱵᱩᱡᱷᱟᱹᱣ᱾ ᱥᱟᱹᱨᱤ ᱥᱮ? ᱢᱟᱱᱮ ᱢᱤᱫᱴᱟᱝ ᱥᱮᱨᱮᱧ, ᱦᱮᱸ, ᱢᱤᱫᱴᱟᱝ ᱟᱹᱰᱤ ᱪᱚᱨᱚᱠ ᱥᱮᱨᱮᱧ, ᱥᱮᱫᱟᱭ ᱥᱮᱨᱮᱧ ᱠᱟᱱᱟ᱾ ᱟᱪᱪᱷᱟ᱾ ᱵᱷᱚᱸᱡᱽ ᱠᱚᱭᱮᱞ ᱢᱚᱝᱜᱚᱞ ᱦᱟᱸᱥᱫᱟ ᱛᱟᱹᱠᱤᱱ ᱠᱤᱱ ᱥᱮᱨᱮᱧ ᱞᱮᱜᱼᱟ, ᱵᱩᱡᱷᱟᱹᱣ᱾ ᱟᱫᱚ ᱚᱱᱮ ᱚᱱᱟᱜᱤᱧ ᱥᱮᱨᱮᱧᱟᱢ ᱠᱟᱱᱟ, ᱟᱢ ᱚᱱᱟ ᱨᱮᱱᱟᱜ ᱢᱟᱱᱮ ᱠᱟᱹᱴᱤᱡ ᱵᱩᱡᱷᱟᱹᱣᱤᱧ ᱢᱮ, ᱛᱤᱱᱟᱹᱜ ᱮᱢ ᱵᱩᱡᱷᱟᱹᱣ ᱫᱟᱲᱮᱭᱟᱜ ᱠᱟᱱᱟ, ᱵᱩᱡᱷᱟᱹᱣ᱾ ᱟᱪᱪᱷᱟ, ᱟᱪᱪᱷᱟ, ᱴᱷᱤᱠ ᱜᱮᱭᱟ ᱛᱚᱵᱮ᱾ ᱟᱢ ᱢᱟᱢ ᱴᱮᱞᱮᱱᱴ ᱧᱚᱜ ᱜᱮᱭᱟ ᱥᱮ᱾ ᱚᱱᱟ ᱠᱷᱟᱹᱛᱤᱨ, ᱦᱮᱸ, ᱥᱮᱨᱮᱧ ᱠᱟᱛᱮᱧ ᱟᱸᱡᱚᱢᱟᱢᱟ, ᱦᱮᱸ᱾ ᱥᱟᱺᱜᱤᱧ ᱠᱷᱚᱱᱮᱢ ᱧᱮᱞᱚᱜ ᱟᱢ ᱫᱚ ᱯᱤᱨᱤᱞ ᱯᱤᱨᱤᱞ, ᱰᱟᱦᱟᱨ ᱫᱷᱩᱲᱤᱢ ᱚᱴᱟᱝ ᱰᱤᱜᱽᱞᱟᱹ ᱰᱤᱜᱽᱞᱤ, ᱮ ᱵᱩᱰᱤ ᱨᱮ ᱦᱳᱭᱟ᱾ ᱰᱟᱦᱟᱨ ᱫᱷᱩᱲᱤᱢ ᱚᱴᱟᱝ, ᱰᱟᱦᱟᱨ ᱫᱷᱩᱲᱤᱢ ᱚᱴᱟᱝ ᱰᱤᱜᱽᱞᱟᱹ ᱰᱤᱜᱽᱞᱤ, ᱮ ᱵᱩᱰᱤ ᱨᱮ ᱦᱳᱭᱟ᱾ ᱰᱟᱦᱟᱨ ᱫᱷᱩᱲᱤᱢ ᱚᱴᱟᱝ, ᱰᱟᱦᱟᱨ ᱫᱷᱩᱲᱤᱢ ᱚᱴᱟᱝ ᱰᱤᱜᱽᱞᱟᱹ ᱰᱤᱜᱽᱞᱤ᱾ ᱱᱮᱜᱼᱮ ᱱᱤᱭᱟᱹ ᱠᱟᱱᱟ ᱠᱟᱛᱷᱟ ᱫᱚ, ᱦᱮᱸ᱾ ᱱᱮᱜᱼᱮ ᱱᱤᱭᱟᱹ ᱜᱮ ᱟᱢ ᱵᱩᱡᱷᱟᱹᱣᱧ ᱢᱮ, ᱚᱱᱟ ᱢᱟᱱᱮ ᱫᱚ ᱪᱮᱫ? ᱢᱤᱫ ᱫᱷᱟᱣ ᱤᱧ ᱞᱟᱹᱭᱟᱢ ᱠᱟᱱᱟ, ᱦᱮᱸ᱾ ᱥᱟᱺᱜᱤᱧ ᱠᱷᱚᱱᱮᱢ ᱧᱮᱞᱚᱜ ᱟᱢ ᱫᱚ ᱯᱤᱨᱤᱞ ᱯᱤᱨᱤᱞ᱾ ᱯᱤᱨᱤᱞ᱾ ᱦᱮᱸ᱾ ᱰᱟᱦᱟᱨ ᱫᱷᱩᱲᱤᱢ ᱚᱴᱟᱝ ᱰᱤᱜᱽᱞᱟᱹ ᱰᱤᱜᱽᱞᱤ᱾ ᱵᱩᱰᱤ ᱨᱮ ᱰᱟᱦᱟᱨ ᱫᱷᱩᱲᱤᱢ ᱚᱴᱟᱝ, ᱰᱟᱦᱟᱨ ᱫᱷᱩᱲᱤᱢ ᱚᱴᱟᱝ ᱰᱤᱜᱽᱞᱟᱹ ᱰᱤᱜᱽᱞᱤ᱾ ᱱᱚᱣᱟ ᱢᱟᱱᱮ ᱪᱮᱫ? ᱢᱟ ᱞᱟᱹᱭ ᱢᱮ᱾ ᱚᱱᱟ ᱢᱟᱱᱮ ᱵᱟᱝ? ᱦᱮᱸ᱾ ᱱᱚᱣᱟ ᱦᱚᱸ ᱪᱮᱫ ᱠᱩᱞᱤ ᱨᱮᱱᱟᱜ ᱠᱟᱛᱷᱟ ᱠᱟᱱᱟ? ᱥᱟᱸᱜᱮ ᱥᱟᱸᱜᱮᱧ ᱞᱟᱹᱭᱟᱢ ᱠᱟᱱᱟ᱾ ᱢᱟ ᱞᱟᱹᱭ ᱢᱮ᱾ ᱢᱤᱫᱴᱤᱡ ᱴᱨᱟᱠᱴᱚᱨ ᱛᱮ, ᱦᱮᱸ? ᱚᱱᱟ ᱦᱟᱥᱟ ᱠᱚ ᱞᱳᱰᱤᱝ ᱟᱹᱜᱩᱭᱮᱫ ᱛᱟᱦᱮᱸᱫ᱾ ᱟᱪᱪᱷᱟ᱾ ᱴᱟᱴᱠᱟ ᱜᱮ ᱦᱚᱭ ᱜᱚᱫ ᱠᱟᱜᱼᱟᱭ᱾ ᱦᱮᱸ᱾ ᱫᱷᱩᱲᱤ ᱚᱴᱟᱝ ᱮᱱᱟ ᱰᱤᱜᱽᱞᱟᱹᱣ ᱰᱤᱜᱽᱞᱟᱹᱣ᱾ ᱦᱩᱭᱱᱟ ᱮᱱᱥᱚᱨ᱾ ᱯᱩᱨᱟᱹᱧ ᱴᱮᱞᱮᱱᱴ ᱜᱮᱭᱟ᱾ ᱢᱟᱱᱮ ᱴᱨᱟᱠᱴᱚᱨ ᱛᱮ ᱦᱟᱥᱟ ᱠᱚ ᱤᱫᱤᱭᱮᱫ ᱛᱟᱦᱮᱸᱫ᱾ ᱦᱳᱭ᱾ ᱴᱟᱴᱠᱟ ᱜᱮ ᱦᱚᱭ ᱵᱟᱹᱨᱰᱩ ᱦᱮᱡ ᱮᱱᱟ᱾ ᱫᱷᱩᱲᱤ ᱢᱟ ᱜᱚᱴᱟ ᱰᱤᱜᱽᱞᱟᱹ ᱰᱤᱜᱽᱞᱤ ᱚᱴᱟᱝ᱾ ᱟᱨ ᱵᱟᱪᱮᱛᱟ᱾ ᱚᱱᱮ ᱚᱱᱟ ᱜᱮ ᱱᱚᱣᱟ᱾ ᱡᱚᱦᱟᱨᱟᱜ ᱠᱟᱱ ᱛᱟᱢᱟᱹᱧ ᱟᱢᱟᱜ ᱴᱮᱞᱮᱱᱴ, ᱵᱟᱯᱟᱨᱮᱢ ᱵᱩᱡᱷᱟᱹᱣ ᱠᱟᱜᱼᱟ ᱴᱮᱞᱮᱱᱴ᱾ ᱤᱧᱤᱧ ᱵᱩᱡᱷᱟᱹᱣᱟᱢ ᱠᱟᱱᱟ, ᱟᱸᱡᱚᱢ ᱢᱮ᱾ ᱵᱟᱹᱧ ᱵᱩᱡᱷᱟᱹᱣ᱾ ᱵᱟᱹᱧ ᱵᱩᱡᱷᱟᱹᱣ ᱠᱟᱜᱼᱟ᱾ ᱟᱢ ᱡᱟᱦᱟᱸ ᱞᱮᱠᱟᱢ ᱵᱩᱡᱷᱟᱹᱣ ᱠᱚᱣᱟ ᱥᱮ ᱡᱟᱦᱟᱸᱭ ᱠᱚ ᱚᱞᱮᱜᱼᱟ ᱥᱮ ᱥᱮᱨᱮᱧ, ᱩᱱᱠᱩ ᱡᱷᱚᱛᱚ ᱠᱚ ᱪᱟᱞᱟᱜ ᱛᱮ ᱢᱟᱱᱮ ᱟᱠᱚᱣᱟᱜ ᱢᱤᱫ ᱴᱟᱹᱴᱭᱟᱹ ᱫᱟᱜ ᱨᱮᱠᱚ ᱩᱱᱩᱢ ᱜᱩᱡᱩᱜᱼᱟ᱾ ᱢᱤᱫ ᱴᱟᱹᱴᱭᱟᱹ ᱫᱟᱜ ᱨᱮ? ᱤᱧᱤᱧ ᱞᱟᱹᱭᱟᱢ ᱠᱟᱱᱟ᱾ ᱦᱚᱸ, ᱢᱟ ᱞᱟᱹᱭ ᱢᱮ᱾ ᱥᱟᱺᱜᱤᱧ ᱠᱷᱚᱱᱮᱢ ᱧᱮᱞᱚᱜ ᱟᱢ ᱫᱚ ᱯᱤᱨᱤᱞ ᱯᱤᱨᱤᱞ᱾ ᱵᱩᱡᱷᱟᱹᱣ ᱠᱮᱜᱼᱟᱢ? ᱤᱧ ᱫᱚ ᱛᱤᱨᱮ ᱯᱤᱨᱤᱞ ᱯᱤᱨᱤᱞ ᱤᱧ ᱧᱮᱞᱚᱜ? ᱟᱢ ᱫᱚ ᱵᱟᱝᱟ, ᱢᱟᱱᱮ ᱡᱟᱦᱟᱸᱭ ᱚᱞ ᱠᱟᱜᱼᱟᱭ ᱥᱮᱨᱮᱧ, ᱦᱩᱭᱱᱟ, ᱩᱱᱤ ᱟᱡᱤᱡ ᱫᱩᱞᱟᱹᱲ ᱜᱟᱛᱮ ᱦᱟᱸᱜ᱾ ᱟᱪᱪᱷᱟ, ᱢᱟᱱᱮ ᱟᱪᱪᱷᱟ᱾ ᱩᱱᱤ ᱚᱱᱠᱟᱭ ᱧᱮᱞ ᱠᱮᱫᱮᱭᱟ᱾ ᱚ ᱦᱚ, ᱟᱪᱪᱷᱟ᱾ ᱥᱟᱺᱜᱤᱧ ᱠᱷᱚᱱᱮᱢ ᱧᱮᱞᱟ ᱟᱢ ᱫᱚ ᱯᱤᱨᱤᱞ ᱯᱤᱨᱤᱞ᱾ ᱦᱩᱭᱱᱟ? ᱰᱟᱦᱟᱨ ᱫᱷᱩᱲᱤᱢ ᱚᱴᱟᱝ ᱰᱤᱜᱽᱞᱟᱹ ᱰᱤᱜᱽᱞᱤ᱾ ᱛᱤᱨᱤᱧ ᱚᱴᱟᱝ ᱠᱮᱜᱼᱟ ᱫᱷᱩᱲᱤ? ᱟᱨᱦᱚᱸ ᱟᱡ ᱜᱮ ᱵᱩᱡᱷᱟᱹᱣᱮᱱᱟ, ᱟᱢ ᱫᱚ ᱵᱟᱝᱟ, ᱩᱱᱤ ᱡᱟᱦᱟᱸᱭ ᱚᱞᱮᱜᱼᱟᱭ ᱥᱮᱨᱮᱧ᱾ ᱢᱟᱱᱮ ᱩᱱᱤ ᱟᱡᱤᱡ ᱫᱩᱞᱟᱹᱲ ᱜᱟᱛᱮ ᱜᱮ ᱰᱟᱦᱟᱨ ᱫᱷᱩᱲᱤ ᱚᱴᱟᱝ ᱮᱜᱼᱟᱭ ᱰᱤᱜᱽᱞᱟᱹ ᱰᱤᱜᱽᱞᱤ᱾ ᱚᱱᱟ ᱫᱚ ᱩᱱᱤᱢ ᱞᱟᱹᱭᱟᱭᱟ ᱥᱮ ᱤᱧ ᱫᱚ ᱪᱮᱫᱟᱜ ᱮᱢ ᱞᱟᱹᱭᱟᱹᱧ ᱠᱟᱱᱟ? ᱚ ᱦᱚᱸ, ᱩᱱᱤ ᱞᱟᱹᱭ ᱠᱟᱛᱷᱟ ᱵᱟᱝ᱾ ᱦᱚᱸ, ᱡᱟᱦᱟᱸ ᱟᱠᱟᱱ᱾ ᱵᱩᱰᱤ ᱨᱮ᱾ ᱤᱧ ᱫᱚ ᱛᱤᱨᱤᱧ ᱵᱩᱰᱤᱭᱮᱱᱟ? ᱮᱦᱮ᱾ ᱢᱟ ᱛᱚ᱾ ᱟᱢᱮᱢ ᱞᱟᱹᱭᱟᱹᱧ ᱠᱟᱱᱟ ᱮ ᱜᱚ, ᱟᱢ ᱱᱤᱛ ᱛᱮᱜᱮᱢ ᱞᱟᱹᱭ ᱟᱹᱫᱤᱧᱟ ᱵᱩᱰᱤ᱾ ᱟᱢ ᱫᱚ ᱯᱮᱲᱟ ᱵᱩᱰᱤ ᱫᱚ ᱵᱟᱝ ᱠᱟᱱᱟᱢ, ᱦᱟᱯᱮ ᱤᱠᱟᱹ ᱠᱟᱹᱧ ᱢᱮ᱾ ᱢᱟᱱᱮ ᱩᱱᱤ ᱡᱟᱦᱟᱸᱭ ᱚᱞᱮᱜᱼᱟᱭ ᱥᱮᱨᱮᱧ, ᱩᱱᱤ ᱟᱡᱤᱡ ᱫᱩᱞᱟᱹᱲ ᱜᱟᱛᱮ, ᱩᱱᱤ ᱦᱟᱸᱜ ᱮ ᱢᱮᱛᱟᱭ ᱠᱟᱱᱟ ᱡᱮ ᱵᱩᱰᱤ ᱨᱮ᱾ ᱦᱳᱭ, ᱚᱱᱟᱢ ᱞᱟᱹᱭᱟ᱾ ᱦᱮᱸ᱾ ᱦᱳᱭ᱾ ᱰᱟᱦᱟᱨ ᱫᱷᱩᱲᱤᱢ ᱚᱴᱟᱝ, ᱰᱟᱦᱟᱨ ᱫᱷᱩᱲᱤᱢ ᱚᱴᱟᱝ, ᱰᱤᱜᱽᱞᱟᱹ ᱰᱤᱜᱽᱞᱤ᱾ ᱟᱹᱠᱤᱱ ᱠᱤᱱ ᱫᱩᱞᱟᱹᱲ ᱠᱮᱜᱼᱟ, ᱟᱹᱠᱤᱱ ᱫᱷᱩᱲᱤ ᱠᱤᱱ ᱚᱴᱟᱝ ᱠᱮᱜᱼᱟ᱾ ᱟᱫᱚ ᱟᱢ ᱫᱚ ᱦᱚᱲᱟᱜ ᱠᱟᱛᱷᱟ ᱦᱚᱴᱚᱨ ᱫᱚ ᱚᱠᱚᱭ ᱵᱷᱮᱡᱟ ᱟᱠᱟᱫ ᱢᱮᱭᱟ? ᱚᱲᱟᱜ ᱪᱟᱞᱟᱜ ᱢᱮ᱾ ᱦᱮᱞᱳ᱾